ᱥᱟᱱᱛᱟᱞᱤ ᱥᱟᱶᱦᱮᱫ ᱵᱷᱤᱰᱤᱭᱳ ᱤᱭᱩᱴᱩᱵᱽ ᱯᱟᱴ ᱪᱮᱱᱮᱞ ᱨᱮᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱫᱟᱨᱟᱢ᱾ ᱛᱮᱦᱮᱧᱟᱜ ᱜᱟᱞᱢᱟᱨᱟᱣ ᱥᱟᱛᱟᱢ ᱡᱟᱦᱟᱸ ᱱᱚᱰᱮ ᱯᱮ ᱧᱮᱞ ᱧᱟᱢ ᱮᱫᱟ ᱡᱮ ᱱᱤᱭᱩ ᱥᱤᱞᱮᱵᱟᱥ ᱥᱟᱱᱛᱟᱞᱤ 2022, ᱱᱚᱣᱟ ᱫᱚ ᱪᱟᱱᱟᱪ ᱦᱩᱭᱩᱜ ᱠᱟᱱᱟ 11 ᱪᱟᱱᱟᱪ ᱨᱮᱱᱟᱜ ᱡᱟᱦᱟᱸ ᱮᱱᱩᱣᱟᱞ ᱵᱤᱱᱤᱰ ᱦᱩᱭ ᱠᱟᱱᱟ, ᱚᱱᱟ ᱨᱮᱱᱟᱜ MCQ ᱛᱮᱦᱮᱧ ᱫᱚᱵᱚᱱ ᱜᱟᱞᱢᱟᱨᱟᱣᱟ᱾ ᱛᱟᱦᱞᱮ ᱱᱚᱰᱮ ᱧᱮᱞᱚᱜ ᱠᱟᱱᱟ ᱞᱟᱛᱟᱨ ᱨᱮ ᱮᱢ ᱟᱠᱟᱱ ᱠᱩᱠᱞᱤ ᱠᱚ ᱨᱮᱭᱟᱜ ᱡᱚᱛᱷᱟᱛ ᱛᱮᱞᱟ ᱵᱟᱪᱷᱟᱣ ᱢᱮ᱾ ᱚᱱᱟ ᱞᱮᱠᱟᱛᱮ ᱱᱚᱰᱮ ᱫᱚ ᱵᱟᱝᱞᱟ ᱛᱮ, ᱵᱟᱝᱞᱟ ᱪᱤᱠᱤ ᱛᱮ ᱥᱮ ᱵᱟᱝᱞᱟ ᱚᱠᱠᱷᱚᱨ ᱛᱮ ᱚᱞ ᱢᱮᱱᱟᱜ ᱟᱠᱟᱫᱟ ᱟᱨ ᱥᱟᱱᱛᱟᱲᱤ ᱚᱠᱠᱷᱚᱨ ᱛᱮᱦᱚᱸ ᱚᱞ ᱢᱮᱱᱟᱜ ᱟᱠᱟᱫᱟ᱾ ᱡᱟᱦᱟᱸᱭ ᱫᱚ ᱥᱟᱱᱛᱟᱲᱤ ᱯᱷᱟᱥᱴ ᱞᱮᱝᱜᱩᱭᱮᱡᱽ ᱞᱮᱠᱟᱛᱮ ᱯᱮ ᱥᱟᱱᱛᱟᱲᱤ ᱯᱮ ᱦᱟᱛᱟᱣ ᱟᱠᱟᱫᱟ 11 ᱪᱟᱱᱟᱪ ᱨᱮ, ᱟᱨ ᱡᱟᱦᱟᱸᱭ ᱠᱚᱫᱚ ᱢᱤᱰᱤᱭᱟᱢ ᱞᱮᱠᱟᱛᱮ ᱥᱟᱱᱛᱟᱲᱤ ᱯᱟᱹᱨᱥᱤ ᱯᱮ ᱯᱟᱲᱦᱟᱜ ᱠᱟᱱᱟ, ᱩᱱᱠᱩ ᱞᱟᱹᱜᱤᱫ ᱛᱮ ᱱᱚᱰᱮ ᱵᱟᱱᱟᱨ ᱚᱯᱥᱮᱱ ᱨᱮᱜᱮ ᱫᱟᱜᱽ ᱢᱮᱱᱟᱜ ᱟᱠᱟᱫᱟ᱾ ᱪᱚᱞᱚ ᱛᱟᱦᱚᱞᱮ ᱱᱚᱰᱮ ᱵᱚᱱ ᱧᱮᱞ ᱞᱮᱜᱮ ᱡᱮ ᱯᱳᱭᱞᱳ ᱠᱩᱠᱞᱤ ᱦᱩᱭᱩᱜ ᱠᱟᱱᱟ, ᱯᱚᱭᱨᱟᱱᱤ ᱫᱚ ᱚᱠᱟᱨᱮ ᱡᱟᱱᱟᱢᱚᱜᱼᱟ? ᱫᱟᱜ ᱨᱮ, ᱞᱚᱥᱚᱫ ᱨᱮ, ᱵᱤᱨ ᱨᱮ ᱟᱨ ᱵᱩᱨᱩ ᱨᱮ᱾ ᱱᱚᱣᱟ ᱨᱮᱱᱟᱜ ᱥᱚᱴᱷᱤᱠ ᱛᱮᱞᱟ ᱫᱚ ᱚᱯᱥᱮᱱ ᱚ ᱨᱮᱱᱟᱜ ᱜᱮ ᱫᱟᱜᱽ ᱦᱮᱱᱟᱜ ᱟᱠᱟᱫᱟ᱾ ᱚᱱᱟ ᱠᱟᱛᱮ 2 ᱱᱚᱢᱵᱚᱨ ᱠᱩᱠᱞᱤ, ᱯᱚᱭᱨᱟᱱᱤ ᱵᱟᱦᱟ ᱫᱚ, ᱵᱟᱦᱟ ᱯᱚᱭᱨᱟᱱᱤ ᱚᱱᱚᱬᱦᱮ ᱫᱚ ᱠᱚᱵᱤᱭᱟᱜ ᱚᱠᱟ ᱯᱩᱛᱷᱤ ᱠᱷᱚᱱ ᱦᱟᱛᱟᱣ ᱟᱠᱟᱱᱟ? ᱱᱚᱣᱟ ᱨᱮᱱᱟᱜ ᱥᱚᱦᱤ ᱛᱮᱞᱟ ᱥᱮ ᱚᱯᱥᱮᱱ ᱫᱚ ᱦᱩᱭᱩᱜ ᱠᱟᱱᱟ ᱤ, ᱚᱞ ᱫᱚ ᱚᱱᱚᱬᱦᱮ ᱯᱩᱛᱷᱤ ᱠᱷᱚᱱᱟᱜ᱾ ᱚᱞ ᱫᱚ ᱚᱱᱚᱬᱦᱮ ᱯᱩᱛᱷᱤ ᱠᱷᱚᱱᱟᱜ᱾ ᱤᱱᱟᱹ ᱛᱟᱭᱚᱢ 3 ᱱᱚᱢᱵᱚᱨ ᱠᱩᱠᱞᱤ ᱡᱟᱦᱟᱸ ᱢᱮᱱᱟᱜ ᱟᱠᱟᱫᱟ, ᱚᱠᱚᱭ ᱫᱚ ᱥᱟᱱᱟᱢ ᱯᱟᱲᱟ ᱜᱮ ᱢᱮᱱᱟᱭᱟ? ᱚᱯᱥᱮᱱ ᱚ ᱨᱮᱱᱟᱜ ᱥᱤᱧ ᱪᱟᱸᱫᱚ, ᱪᱟᱸᱫᱚ ᱵᱚᱸᱜᱟ, ᱫᱷᱚᱨᱚᱢ ᱟᱨ ᱥᱤᱨᱡᱚᱱ᱾ ᱱᱚᱣᱟ ᱨᱮᱱᱟᱜ ᱡᱟᱦᱟᱸᱴᱟᱜ ᱴᱤᱠ ᱪᱤᱱᱦᱚ ᱢᱮᱱᱟᱜ ᱟᱠᱟᱫᱟ, ᱚᱱᱟ ᱫᱷᱚᱨᱚᱢ ᱥᱟᱱᱟᱢ ᱯᱟᱲᱟ ᱜᱮ ᱢᱮᱱᱟᱭᱟ᱾ ᱤᱱᱟᱹ ᱛᱟᱭᱚᱢ ᱫᱚᱵᱚᱱ ᱧᱮᱞᱟ ᱡᱮ ᱫᱷᱚᱨᱚᱢᱟᱜ ᱪᱮᱫ ᱫᱚ ᱥᱮᱨᱢᱟ ᱛᱟᱞᱟᱨᱮ ᱛᱟᱨᱠᱚ ᱧᱟᱯᱟᱢ ᱮᱱᱟ? ᱱᱚᱣᱟ ᱨᱮᱱᱟᱜ ᱥᱚᱦᱤ ᱛᱮᱞᱟ ᱫᱚ ᱚᱯᱥᱮᱱ ᱢᱮᱱᱟᱜ ᱟᱠᱟᱫᱟ ᱚᱝ, ᱮᱞᱟᱝ, ᱧᱩᱛ ᱟᱨ ᱥᱩᱱ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱚᱝ᱾ ᱛᱟᱨᱯᱚᱨᱮ ᱱᱚᱰᱮ 5 ᱱᱚᱢᱵᱚᱨ ᱠᱩᱠᱞᱤ ᱦᱩᱭᱩᱜ ᱠᱟᱱᱟ ᱡᱮ ᱚᱣᱟᱝ ᱢᱮᱱᱛᱮ ᱪᱮᱫ ᱵᱩᱡᱷᱟᱹᱜᱼᱟ? ᱚᱯᱥᱮᱱ ᱚ ᱨᱮ ᱚᱛ, ᱥᱮᱨᱢᱟ, ᱦᱚᱭ, ᱡᱮᱜᱮᱛ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱥᱮᱨᱢᱟ᱾ 6 ᱱᱚᱢᱵᱚᱨ ᱠᱩᱠᱞᱤ ᱦᱩᱭᱩᱜ ᱠᱟᱱᱟ ᱡᱮ ᱩᱱᱠᱩ ᱫᱚ ᱪᱮᱫ ᱠᱷᱟᱹᱛᱤᱨ ᱛᱮ ᱡᱟᱱᱟᱢ ᱫᱟᱛᱟ ᱦᱚᱸᱠᱚ ᱚᱲᱟᱜ ᱵᱟᱦᱤᱨ ᱞᱮᱫᱮᱭᱟ? ᱚᱯᱥᱮᱱ ᱢᱮᱱᱟᱜ ᱟᱠᱟᱫᱟ ᱟᱱᱟᱴ ᱠᱷᱟᱹᱛᱤᱨ ᱛᱮ, ᱟᱡᱟᱨ ᱠᱷᱟᱹᱛᱤᱨ ᱛᱮ, ᱠᱷᱟᱹᱯᱟᱹᱨᱤ ᱠᱷᱟᱹᱛᱤᱨ ᱛᱮ, ᱢᱟᱛᱟᱞ ᱠᱷᱟᱹᱛᱤᱨ ᱛᱮ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱟᱨ ᱨᱮᱱᱟᱜ ᱡᱮ ᱟᱡᱟᱨ ᱠᱷᱟᱹᱛᱤᱨ ᱛᱮ ᱡᱟᱱᱟᱢ ᱫᱟᱛᱟ ᱦᱚᱸᱠᱚ ᱚᱲᱟᱜ ᱵᱟᱦᱤᱨ ᱞᱮᱫᱮᱭᱟ᱾ ᱤᱱᱟᱹ ᱛᱟᱭᱚᱢ ᱦᱩᱭᱩᱜ ᱠᱟᱱᱟ 7 ᱱᱚᱢᱵᱚᱨ ᱠᱩᱠᱞᱤ, ᱠᱚᱵᱤ ᱨᱮᱱ ᱩᱥᱠᱩᱨᱤᱡ ᱫᱚ ᱚᱠᱚᱭ? ᱚᱯᱥᱮᱱ ᱚ ᱨᱮᱱᱟᱜ ᱫᱚ ᱠᱚᱵᱤ ᱵᱟᱹᱦᱩ, ᱰᱟᱠᱛᱟᱨ, ᱱᱟᱨᱥ, ᱟᱫᱨᱤ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱤ ᱨᱮᱱᱟᱜ ᱵᱟ ᱚ ᱨᱮᱱᱟᱜ, ᱡᱟᱦᱟᱸ ᱵᱚᱱ ᱢᱮᱱᱫᱟ ᱱᱟᱨᱥ᱾ ᱠᱚᱵᱤ ᱨᱮᱱ ᱩᱥᱠᱩᱨᱤᱡ ᱫᱚ ᱦᱩᱭᱩᱜ ᱠᱟᱱᱟᱭ ᱱᱟᱨᱥ᱾ ᱤᱱᱟᱹ ᱛᱟᱭᱚᱢ 8 ᱱᱚᱢᱵᱚᱨ ᱠᱩᱠᱞᱤ, 8 ᱱᱚᱢᱵᱚᱨ ᱠᱩᱠᱞᱤ, ᱛᱟᱲᱟᱢ ᱜᱟᱸᱰᱮ ᱨᱮᱭᱟᱜ ᱢᱮᱱᱮᱛ᱾ ᱚ ᱨᱮᱱᱟᱜ ᱫᱚ ᱦᱩᱰᱤᱧᱤᱡ ᱵᱟᱯᱞᱟ ᱛᱟᱭᱚᱢ ᱦᱚᱸ ᱢᱟᱨᱟᱝᱤᱡ ᱰᱟᱺᱜᱩᱣᱟᱹ ᱛᱟᱦᱮᱱ, ᱞᱟᱹᱴᱩᱭᱤᱡ ᱰᱟᱺᱜᱩᱣᱟᱹ ᱛᱟᱦᱮᱱ ᱛᱮ ᱦᱩᱰᱤᱧᱟᱜ ᱵᱟᱯᱞᱟ᱾ ᱤ ᱨᱮ ᱢᱮᱱᱟᱜ ᱡᱟᱦᱟᱸ ᱜᱟᱱᱟᱰᱤ ᱯᱟᱨᱚᱢ, ᱛᱟᱲᱟᱢ ᱯᱟᱨᱚᱢ, ᱟᱨ ᱤ ᱨᱮ ᱫᱤᱨᱜᱷᱚ ᱨᱮᱱᱟᱜ ᱫᱚ ᱢᱟᱨᱟᱝᱤᱡ ᱫᱚ ᱨᱟᱢ ᱰᱟᱺᱜᱩᱣᱟᱹ ᱛᱟᱦᱮᱱ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱟᱨ ᱨᱮᱱᱟᱜ ᱡᱮ ᱞᱟᱹᱴᱩᱭᱤᱡ ᱰᱟᱺᱜᱩᱣᱟᱹ ᱛᱟᱦᱮᱱ ᱛᱮ ᱢᱟᱨᱟᱝᱤᱡ ᱦᱩᱰᱤᱧᱟᱜ ᱵᱟᱯᱞᱟ᱾ ᱤᱱᱟᱹ ᱛᱟᱭᱚᱢ ᱵᱚᱱ ᱧᱮᱞ ᱞᱮᱜᱮ ᱡᱮ 9 ᱱᱟᱢᱵᱟᱨ ᱠᱩᱠᱞᱤ, ᱢᱟᱨᱟᱝ ᱟᱡᱟᱨ ᱨᱮᱱ ᱵᱟᱵᱟ ᱦᱚᱲ ᱛᱟᱠᱚᱣᱟᱜ ᱚᱲᱟᱜ ᱫᱚ ᱦᱚᱵᱤᱯᱩᱨ ᱟᱛᱳ ᱨᱮᱭᱟᱜ ᱚᱠᱟ ᱴᱷᱮᱱ ᱢᱮᱱᱟᱜᱼᱟ? ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱛᱟᱞᱟ ᱠᱩᱞᱦᱤ᱾ ᱤᱱᱟᱹ ᱛᱟᱭᱚᱢ ᱵᱚᱱ ᱧᱮᱞᱟ ᱡᱮ ᱱᱚᱣᱟ ᱫᱚ ᱱᱤᱛᱚᱜ ᱫᱚᱵᱚᱱ ᱧᱮᱞᱟ ᱱᱚᱰᱮ ᱠᱷᱚᱱᱟᱜ ᱡᱮ ᱱᱚᱰᱮ ᱟᱨ ᱢᱤᱫᱴᱟᱝ, ᱱᱚᱰᱮ ᱦᱚᱸ ᱢᱮᱱᱟᱜ ᱟᱠᱟᱫᱟ MCQ, ᱡᱮ ᱱᱚᱰᱮ ᱫᱚ ᱟᱹᱰᱤ ᱜᱚᱴᱟᱝ MCQ ᱨᱮᱱᱟᱜ ᱠᱩᱠᱞᱤ ᱨᱮᱱᱟᱜ ᱛᱮᱞᱟ ᱮᱢ ᱦᱩᱭᱩᱜᱼᱟ᱾ ᱱᱚᱰᱮ ᱚᱱᱚᱞ ᱟᱨ ᱠᱟᱹᱦᱱᱤ ᱠᱷᱚᱱᱟᱜ ᱠᱩᱠᱞᱤ ᱠᱚ ᱦᱩᱭ ᱠᱟᱱᱟ᱾ ᱡᱮ ᱱᱚᱰᱮ ᱧᱮᱞᱚᱜ ᱠᱟᱱᱟ ᱡᱮ ᱫᱩᱠ ᱨᱮᱭᱟᱜ ᱢᱤᱫ ᱟᱥᱚᱞ ᱚᱡᱮ ᱫᱚ ᱪᱮᱫ? ᱚ ᱨᱮᱱᱟᱜ ᱞᱟᱞᱚᱪ, ᱠᱟᱹᱣᱰᱤ, ᱦᱚᱲ ᱵᱷᱚᱨᱥᱟ, ᱡᱟᱹᱨᱩᱲ᱾ ᱱᱚᱣᱟ ᱫᱚ ᱦᱩᱭᱩᱜ ᱠᱟᱱᱟ ᱞᱟᱞᱚᱪ᱾ ᱚᱯᱥᱮᱱ ᱚ ᱨᱮᱱᱟᱜ ᱡᱟᱦᱟᱸ ᱴᱤᱠ ᱪᱤᱱᱦᱟᱹ ᱢᱮᱱᱟᱜ ᱠᱟᱫᱟ, ᱚᱱᱟ ᱦᱩᱭᱩᱜ ᱠᱟᱱᱟ ᱥᱚᱦᱤ ᱛᱮᱞᱟ᱾ 2 ᱱᱚᱢᱵᱚᱨ ᱨᱮ ᱢᱮᱱᱟᱜ ᱠᱟᱫᱟ, ᱦᱩᱞ ᱚᱱᱚᱞ ᱨᱮ ᱵᱟᱹᱡᱟᱹᱞ ᱫᱚ ᱚᱠᱟ ᱦᱟᱡᱟᱨ ᱛᱤᱛᱷᱤ ᱨᱮᱭᱟᱜ ᱠᱟᱛᱷᱟ ᱞᱟᱹᱭ ᱟᱠᱟᱱᱟ? ᱚᱯᱥᱮᱱ ᱞᱮᱠᱟᱛᱮ ᱢᱮᱱᱟᱜ ᱠᱟᱫᱟ ᱰᱩᱢᱠᱟᱹ, ᱦᱩᱜᱽᱞᱤ, ᱵᱩᱜᱽᱲᱤ ᱟᱨ ᱥᱤᱣᱲᱤ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱥᱤᱣᱲᱤ᱾ ᱤᱱᱟᱹ ᱛᱟᱭᱚᱢ ᱱᱚᱰᱮ ᱢᱮᱱᱟᱜ ᱟᱠᱟᱫᱟ ᱡᱮ ᱨᱮᱸᱜᱮᱡ ᱦᱚᱲ ᱜᱮ ᱪᱮᱫᱟᱜ ᱥᱩᱠ ᱨᱮ ᱢᱮᱱᱟᱜ ᱠᱚᱣᱟ? ᱚᱱᱟ ᱨᱮᱱᱟᱜ ᱚᱯᱥᱮᱱ ᱠᱚ ᱢᱮᱱᱟᱜ ᱠᱟᱫᱟ, ᱨᱮᱸᱜᱮᱡ ᱦᱚᱲᱟᱜ ᱫᱚ ᱞᱟᱡ ᱪᱷᱟᱰᱟ ᱮᱴᱟᱜ ᱯᱷᱤᱠᱤᱨ ᱵᱟᱹᱱᱩᱜ ᱛᱟᱠᱚᱣᱟ᱾ ᱨᱮᱸᱜᱮᱡ ᱦᱚᱲᱟᱜ ᱫᱚ ᱦᱩᱫᱤᱥ ᱜᱮ ᱚᱱᱠᱟᱱᱟ᱾ ᱤ ᱨᱮ ᱢᱮᱱᱟᱜ ᱟᱠᱟᱫᱟ, ᱨᱮᱸᱜᱮᱡ ᱦᱚᱲ ᱠᱚ ᱢᱚᱱᱮᱭᱟ ᱡᱚᱢᱟᱜ ᱧᱩᱣᱟᱜ ᱨᱟᱹᱥᱠᱟᱹ ᱵᱚᱱ ᱛᱟᱦᱮᱱᱟ᱾ ᱫᱤᱨᱜᱷᱚ ᱤ ᱨᱮ ᱢᱮᱱᱟᱜ ᱟᱠᱟᱫᱟ, ᱚᱱᱠᱟᱱ ᱫᱚ ᱮᱠᱮᱱ ᱠᱤᱥᱟᱹᱬ ᱦᱚᱲ ᱠᱚ ᱦᱩᱫᱤᱥᱟ᱾ ᱱᱚᱣᱟ ᱨᱮᱱᱟᱜ ᱡᱟᱦᱟᱸ ᱥᱚᱦᱤ ᱛᱮᱞᱟ ᱥᱮ ᱥᱚᱦᱤ ᱚᱯᱥᱮᱱ ᱫᱚ ᱦᱩᱭᱩᱜ ᱠᱟᱱᱟ ᱚ ᱨᱮᱱᱟᱜ, ᱨᱮᱸᱜᱮᱡ ᱦᱚᱲᱟᱜ ᱫᱚ ᱞᱟᱡ ᱪᱷᱟᱰᱟ ᱮᱴᱟᱜ ᱯᱷᱤᱠᱤᱨ ᱵᱟᱹᱱᱩᱜ ᱛᱟᱠᱚᱣᱟ, ᱚᱱᱟ ᱦᱚᱛᱮᱡ ᱛᱮ ᱩᱱᱠᱩ ᱫᱚ ᱥᱩᱠ ᱨᱮ ᱢᱮᱱᱟᱜ ᱠᱚᱣᱟ᱾ ᱤᱱᱟᱹ ᱛᱟᱭᱚᱢ ᱢᱮᱱᱟᱜ ᱠᱟᱫᱟ ᱡᱮ 4 ᱱᱟᱢᱵᱟᱨ, ᱱᱩᱨᱩ ᱨᱮᱭᱟᱜ ᱢᱮᱱᱮᱛ ᱫᱚ ᱪᱮᱫ? ᱦᱚᱱ ᱦᱚᱯᱚᱱ, ᱧᱩᱨᱩ, ᱩᱨᱩ, ᱢᱤᱨᱩ᱾ ᱱᱚᱣᱟ ᱨᱮᱱᱟᱜ ᱱᱩᱨᱩ ᱨᱮᱭᱟᱜ ᱢᱮᱱᱮᱛ ᱫᱚ ᱦᱩᱭᱩᱜ ᱠᱟᱱᱟ ᱦᱚᱱ ᱦᱚᱯᱚᱱ, ᱚᱯᱥᱮᱱ ᱚ ᱨᱮᱱᱟᱜ ᱥᱚᱦᱤ ᱛᱮᱞᱟ᱾ 5 ᱱᱟᱢᱵᱟᱨ ᱫᱚ ᱦᱩᱭᱩᱜ ᱠᱟᱱᱟ, ᱵᱚᱭᱞᱟ ᱪᱩᱨᱤᱛ ᱫᱚ ᱚᱠᱟ ᱠᱟᱹᱦᱱᱤ ᱨᱮ ᱢᱮᱱᱟᱜᱼᱟ? ᱥᱟᱹᱜᱟᱹᱭ, ᱠᱟᱹᱦᱤᱥ, ᱚᱱᱩᱨᱩᱢ ᱟᱨ ᱯᱟᱹᱪᱤᱨ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱠᱟᱹᱦᱤᱥ ᱠᱟᱹᱦᱱᱤ ᱨᱮ ᱵᱚᱭᱞᱟ ᱪᱩᱨᱤᱛ ᱫᱚ ᱢᱮᱱᱟᱜ ᱟᱠᱟᱫᱟ᱾ ᱤᱱᱟᱹ ᱛᱟᱭᱚᱢ ᱵᱚᱱ ᱧᱮᱞᱟ ᱡᱮ 6 ᱢᱟᱱᱮ ᱟᱯᱱᱟᱨᱟᱜ ᱩᱱᱩᱨᱩᱢ ᱫᱚ ᱪᱮᱫ? ᱪᱮᱦᱨᱟ, ᱵᱮᱣᱦᱟᱨ, ᱵᱚᱸᱜᱟ ᱵᱩᱨᱩ ᱟᱨ ᱯᱟᱹᱨᱥᱤ ᱟᱨ ᱞᱟᱠᱪᱟᱨ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱯᱟᱹᱨᱥᱤ ᱟᱨ ᱞᱟᱠᱪᱟᱨ ᱦᱩᱭᱩᱜ ᱠᱟᱱᱟ ᱥᱚᱦᱤ ᱛᱮᱞᱟ᱾ ᱟᱯᱱᱟᱨᱟᱜ ᱩᱨᱩᱢ ᱫᱚ ᱦᱩᱭᱩᱜ ᱠᱟᱱᱟ ᱯᱟᱹᱨᱥᱤ ᱟᱨ ᱞᱟᱠᱪᱟᱨ᱾ ᱛᱟᱨᱯᱚᱨᱮ 8 ᱱᱟᱢᱵᱟᱨ, ᱞᱮᱴᱠᱚ ᱨᱮᱭᱟᱜ ᱢᱮᱱᱮᱛ ᱫᱚ ᱪᱮᱫ ᱠᱟᱱᱟ? ᱜᱤᱫᱽᱨᱟᱹ, ᱞᱮᱴᱠᱟ, ᱵᱟᱝ ᱟᱹᱱᱟᱹᱲᱤ, ᱟᱹᱛ ᱟᱨ ᱵᱚᱥ ᱨᱮ ᱛᱟᱦᱮᱱ᱾ ᱱᱚᱣᱟ ᱨᱮᱱᱟᱜ ᱞᱮᱴᱠᱚ ᱨᱮᱭᱟᱜ ᱢᱮᱱᱮᱛ ᱫᱚ ᱦᱩᱭᱩᱜ ᱠᱟᱱᱟ ᱟᱹᱛ ᱟᱨ ᱵᱚᱥ ᱨᱮ ᱛᱟᱦᱮᱱ᱾ 9 ᱱᱟᱢᱵᱟᱨ, ᱡᱷᱮᱸᱴ ᱵᱚᱸᱜᱟ ᱵᱩᱨᱩ ᱠᱩᱱᱟᱹᱢᱤ ᱦᱤᱞᱳᱜ ᱫᱚ ᱚᱠᱟᱨᱮ ᱯᱟᱛᱟᱭᱟ? ᱚᱠᱟᱨᱮ ᱯᱟᱛᱟ ᱦᱩᱭᱩᱜᱼᱟ? ᱦᱚᱨᱤᱯᱩᱨ ᱨᱮ, ᱢᱚᱱᱤᱯᱩᱨ ᱨᱮ, ᱦᱤᱨᱟᱹᱯᱩᱨ ᱨᱮ ᱟᱨ ᱥᱤᱨᱟᱢᱯᱩᱨ ᱨᱮ᱾ ᱡᱷᱮᱸᱴ ᱵᱚᱸᱜᱟ ᱵᱩᱨᱩ ᱠᱩᱱᱟᱹᱢᱤ ᱦᱤᱞᱳᱜ ᱫᱚ ᱥᱤᱨᱟᱢᱯᱩᱨ ᱟᱛᱳ, ᱥᱤᱨᱟᱢᱯᱩᱨ ᱨᱮ ᱯᱟᱛᱟ ᱦᱩᱭᱩᱜᱼᱟ᱾ ᱥᱤᱨᱟᱢᱯᱩᱨ ᱚᱯᱥᱮᱱ ᱜᱮ ᱥᱚᱦᱤ ᱛᱮᱞᱟ ᱥᱮ ᱥᱚᱦᱤ ᱞᱟᱹᱱᱟᱹᱭ᱾ ᱤᱱᱟᱹ ᱛᱟᱭᱚᱢ ᱵᱚᱱ ᱧᱮᱞᱟ ᱱᱤᱛᱚᱜ ᱫᱚ ᱨᱚᱱᱚᱲ ᱯᱟᱦᱴᱟ ᱠᱷᱚᱱᱟᱜ ᱡᱟᱦᱟᱸ MCQ ᱛᱟᱦᱮᱱᱟ, ᱚᱱᱟ ᱠᱚᱨᱮᱱᱟᱜ ᱛᱮᱞᱟ ᱵᱚᱱ ᱧᱮᱞ ᱞᱮᱜᱮ᱾ ᱡᱮ ᱢᱟᱨᱛᱤ ᱩᱡᱽᱱᱩᱢ ᱫᱚ ᱛᱤᱱᱟᱹᱜ ᱦᱟᱹᱴᱤᱧ ᱛᱮ ᱦᱟᱹᱴᱤᱧ ᱟᱠᱟᱱᱟ? ᱚᱯᱥᱮᱱ ᱚ ᱨᱮᱱᱟᱜ ᱫᱚ ᱯᱮ, ᱟ ᱨᱮᱱᱟᱜ ᱯᱩᱱ, ᱤ ᱨᱮᱱᱟᱜ ᱢᱚᱬᱮ ᱟᱨ ᱫᱤᱨᱜᱷᱚ ᱤ ᱨᱮᱱᱟᱜ ᱛᱩᱨᱩᱭ᱾ ᱱᱚᱣᱟ ᱫᱚ ᱦᱩᱭᱩᱜ ᱠᱟᱱᱟ ᱢᱟᱨᱛᱤ ᱩᱡᱽᱱᱩᱢ ᱫᱚ ᱛᱩᱨᱩᱭ ᱦᱟᱹᱴᱤᱧ ᱛᱮ ᱦᱟᱹᱴᱤᱧ ᱟᱠᱟᱱᱟ᱾ ᱱᱤᱛᱚᱜ ᱧᱮᱞᱟᱵᱚᱱ ᱡᱮ ᱟᱞᱟᱝ ᱩᱡᱽᱱᱩᱢ ᱨᱮᱭᱟᱜ ᱥᱟᱸᱜᱮ ᱜᱚᱴᱟᱱ ᱫᱚ ᱪᱮᱫ? ᱟᱠᱚ, ᱩᱱᱠᱩ, ᱟᱞᱮ, ᱟᱵᱚ᱾ ᱱᱚᱣᱟ ᱨᱮᱱᱟᱜ ᱩᱛᱛᱚᱨ ᱫᱚ ᱦᱩᱭᱩᱜ ᱠᱟᱱᱟ ᱚᱝ ᱨᱮᱱᱟᱜ ᱡᱮ ᱟᱵᱚ᱾ ᱥᱟᱱᱛᱟᱲᱤ ᱠᱩᱠᱞᱤ ᱱᱟᱢᱵᱟᱨ 4, ᱥᱟᱱᱛᱟᱲᱤ ᱚᱱᱚᱞ ᱞᱮᱠᱟᱛᱮ ᱦᱟᱹᱯᱤᱱ ᱱᱟᱝ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ ᱵᱟ ᱦᱟᱹᱴᱤᱧ ᱢᱮᱱᱟᱜᱼᱟ? ᱚᱱᱟ ᱫᱚ ᱚᱯᱥᱮᱱ ᱚ ᱨᱮ ᱯᱮ, ᱟ ᱨᱮ ᱯᱩᱱ, ᱤ ᱨᱮ ᱢᱚᱬᱮ, ᱫᱤᱨᱜᱷᱚ ᱤ ᱛᱩᱨᱩᱭ᱾ ᱥᱟᱱᱛᱟᱲᱤ ᱚᱱᱚᱞ ᱞᱮᱠᱟᱛᱮ ᱦᱟᱹᱯᱤᱱ ᱱᱟᱝ ᱫᱚ ᱯᱮ ᱦᱟᱹᱴᱤᱧ ᱛᱮ ᱦᱟᱹᱴᱤᱧ ᱟᱠᱟᱱᱟ᱾ ᱤᱱᱟᱹ ᱛᱟᱭᱚᱢ 5 ᱱᱚᱢᱵᱚᱨ ᱠᱩᱠᱞᱤ, ᱱᱤᱧ ᱱᱟᱢ ᱱᱟᱞᱮ ᱫᱚ ᱰᱮᱥ ᱨᱮᱭᱟᱜ ᱫᱟᱹᱭᱠᱟᱹ ᱠᱟᱱᱟ᱾ ᱟᱣᱛᱟᱣᱟᱱ ᱢᱟᱲᱛᱮ ᱩᱡᱽᱱᱩᱢ, ᱢᱩᱲᱩᱫ ᱢᱟᱲᱛᱮ ᱩᱡᱽᱱᱩᱢ, ᱟᱨᱡᱟᱣᱟᱱ ᱢᱟᱲᱛᱮ ᱩᱡᱽᱱᱩᱢ ᱟᱨ ᱥᱮᱨᱮᱧᱟᱱ ᱢᱟᱲᱛᱮ ᱩᱡᱽᱱᱩᱢ᱾ ᱱᱚᱣᱟ ᱫᱚ ᱦᱩᱭᱩᱜ ᱠᱟᱱᱟ ᱥᱮᱨᱮᱧᱟᱱ ᱢᱟᱲᱛᱮ ᱩᱡᱽᱱᱩᱢ ᱨᱮᱱᱟᱜ ᱫᱟᱹᱭᱠᱟᱹ, ᱱᱤᱧ ᱱᱟᱢ ᱱᱟᱞᱮ᱾ 6 ᱱᱚᱢᱵᱚᱨ ᱠᱩᱠᱞᱤ, ᱢᱩᱞᱩᱡ ᱢᱮᱫᱦᱟ ᱚᱠᱚᱭ ᱵᱟᱭ ᱠᱩᱥᱤᱭᱟᱜ? ᱱᱚᱰᱮ ᱢᱩᱞᱩᱡ ᱟᱹᱲᱟᱹ ᱫᱚ ᱧᱩᱧᱩᱢ ᱠᱷᱚᱱ ᱜᱩᱱᱩᱱ ᱨᱮ᱾ ᱱᱚᱣᱟ ᱥᱚᱦᱤ ᱛᱮᱞᱟ ᱦᱩᱭᱩᱜ ᱠᱟᱱᱟ ᱧᱩᱧᱩᱢ ᱠᱷᱚᱱ ᱜᱩᱱᱩᱱ ᱨᱮ᱾ ᱤᱱᱟᱹ ᱛᱟᱭᱚᱢ ᱦᱩᱭᱩᱜ ᱠᱟᱱᱟ ᱡᱮ 7 ᱱᱚᱢᱵᱚᱨ ᱠᱩᱠᱞᱤ, ᱯᱟᱣᱨᱟ, ᱯᱟᱣᱨᱟ, ᱯᱟᱨᱣᱟ, ᱪᱮᱦᱚᱨᱟ, ᱪᱮᱨᱦᱟ ᱞᱮᱠᱟᱱ ᱟᱹᱲᱟᱹ ᱟᱲᱟᱝ ᱟᱹᱲᱤ ᱫᱚ ᱨᱚᱱᱚᱲ ᱨᱮ ᱨᱟᱦᱟ ᱩᱯᱮᱞ, ᱨᱟᱦᱟ ᱟᱫᱮᱨ, ᱨᱟᱦᱟ ᱥᱟᱢᱞᱟᱹᱫ ᱟᱨ ᱟᱲᱟᱝ ᱩᱯᱚᱪᱟᱹᱲ ᱠᱚ ᱢᱮᱛᱟᱜ ᱠᱟᱱᱟ᱾ ᱱᱚᱣᱟ ᱫᱚ ᱦᱩᱭᱩᱜ ᱠᱟᱱᱟ ᱟᱲᱟᱝ ᱩᱯᱚᱪᱟᱹᱲ᱾ ᱛᱮᱢᱚᱱ ᱱᱚᱝᱠᱟᱱ ᱦᱮᱥᱮᱡ ᱥᱮᱠᱮᱡ ᱨᱟᱹᱥᱠᱟᱹᱭ ᱯᱮ᱾ ᱱᱚᱣᱟ ᱫᱚ ᱢᱮᱞᱟᱱ ᱟᱹᱭᱟᱹᱛ, ᱟᱨᱡᱟᱣᱟᱱ ᱟᱹᱭᱟᱹᱛ, ᱟᱹᱫᱤᱥᱟᱱ ᱟᱹᱭᱟᱹᱛ, ᱠᱩᱠᱞᱤᱭᱟᱱ ᱟᱹᱭᱟᱹᱛ᱾ ᱱᱚᱣᱟ ᱥᱚᱦᱤ ᱛᱮᱞᱟ ᱫᱚ ᱡᱟᱦᱟᱸ ᱴᱤᱠ ᱪᱤᱱᱦᱟᱹ ᱢᱮᱱᱟᱜ ᱠᱟᱫᱟ ᱡᱮ, ᱚᱱᱟ ᱫᱚ ᱢᱮᱞᱟᱱ ᱟᱹᱭᱟᱹᱛ ᱨᱮᱱᱟᱜ ᱫᱟᱭᱠᱟ᱾ ᱱᱤᱛᱚᱜ ᱵᱚᱱ ᱧᱮᱞᱟ ᱡᱮ ᱥᱟᱶᱦᱮᱫ ᱯᱟᱦᱴᱟ ᱠᱷᱚᱱ, ᱢᱟᱱᱮ ᱥᱟᱱᱛᱟᱲᱤ ᱥᱟᱶᱦᱮᱫ ᱱᱟᱜᱟᱢ ᱨᱮᱱᱟᱜ ᱡᱟᱦᱟᱸ ᱯᱟᱦᱴᱟ ᱠᱷᱚᱱ, ᱚᱸᱰᱮᱱᱟᱜ MCQ᱾ ᱫᱟᱸᱥᱟᱭ ᱥᱮᱨᱮᱧ ᱫᱚ ᱚᱠᱟ ᱥᱟᱶᱦᱮᱫ ᱡᱩᱜᱽ ᱨᱮᱭᱟᱜ ᱥᱤᱨᱡᱚᱱ ᱠᱟᱱᱟ? ᱫᱚ ᱦᱩᱭᱩᱜ ᱠᱟᱱᱟ ᱯᱟᱹᱦᱤᱞ ᱡᱩᱜᱽ ᱨᱮᱱᱟᱜ ᱥᱚᱦᱤ ᱛᱮᱞᱟ᱾ ᱱᱚᱛᱮ ᱱᱚᱰᱮ ᱨᱮᱱᱟᱜ ᱠᱟᱱᱟ ᱡᱮ Reverend P. O. Boarding, A Santali Grammar for Beginners ᱯᱩᱛᱷᱤ ᱫᱚ ᱚᱠᱟ ᱥᱟᱞ ᱨᱮ ᱩᱪᱷᱟᱹᱱ ᱟᱠᱟᱱᱟ? ᱱᱚᱣᱟ ᱨᱮᱱᱟᱜ ᱩᱪᱷᱟᱹᱱ ᱦᱩᱭᱩᱜ ᱠᱟᱱᱟ 1929 ᱥᱟᱞ ᱨᱮ᱾ ᱥᱟᱱᱛᱟᱲᱤ ᱞᱟᱹᱜᱤᱫ ᱨᱳᱢᱟᱱ ᱪᱤᱠᱤ ᱫᱚ ᱚᱠᱚᱭᱮ ᱛᱮᱭᱟᱨ ᱟᱠᱟᱫᱟ? ᱱᱚᱣᱟ ᱨᱮᱱᱟᱜ ᱚᱯᱥᱮᱱ ᱫᱚ ᱥᱚᱦᱤ ᱛᱮᱞᱟ ᱫᱚ ᱦᱩᱭᱩᱜ ᱠᱟᱱᱟ E, Reverend Doctor C. R. Lepcha. ᱤᱱᱟᱹ ᱛᱟᱭᱚᱢ ᱦᱩᱭᱩᱜ ᱠᱟᱱᱟ ᱡᱮ 4 ᱱᱚᱢᱵᱚᱨ ᱦᱩᱭᱩᱜ ᱠᱟᱱᱟ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱯᱩᱛᱷᱤ ᱫᱚ ᱯᱳᱭᱞᱳ ᱚᱠᱟ ᱥᱟᱞ ᱨᱮ ᱩᱪᱷᱟᱹᱱ ᱞᱮᱱᱟ? 1887 ᱥᱟᱞ ᱨᱮ᱾ ᱱᱚᱣᱟ ᱦᱩᱭᱩᱜ ᱠᱟᱱᱟ ᱥᱚᱦᱤ ᱛᱮᱞᱟ᱾ ᱚᱯᱥᱮᱱ ᱟᱨ ᱨᱮᱱᱟᱜ 1887 ᱥᱟᱞ ᱨᱮ ᱥᱚᱦᱤ ᱛᱮᱞᱟ᱾ ᱱᱚᱸᱰᱮ ᱜᱮ ᱢᱩᱪᱟᱹᱫ ᱮᱱᱟ᱾ ᱱᱚᱣᱟ ᱠᱚᱫᱚ ᱦᱩᱭᱩᱜ ᱠᱟᱱᱟ ᱱᱚᱜᱼᱚᱭ 8 ᱱᱟᱢᱵᱟᱨ ᱠᱩᱠᱞᱤ ᱨᱮᱱᱟᱜ ᱱᱟᱢᱵᱟᱨ, ᱱᱚᱣᱟ ᱠᱚ ᱠᱩᱠᱞᱤ ᱛᱮᱞᱟ ᱡᱮ ᱥᱟᱱᱛᱟᱲᱤ ᱜᱨᱟᱢᱟᱨ ᱥᱮ ᱨᱚᱱᱚᱲ ᱨᱮᱱᱟᱜ ᱱᱟᱜᱟᱢ ᱜᱟᱞᱚᱪ ᱢᱮ᱾ ᱚᱱᱟ ᱫᱚ ᱞᱚᱝ ᱠᱚᱥᱪᱮᱱ ᱠᱟᱱᱟ᱾ ᱚᱱᱟ ᱠᱚᱫᱚ ᱜᱟᱞᱢᱟᱨᱟᱣ ᱠᱷᱟᱱ ᱟᱹᱰᱤ ᱢᱟᱨᱟᱝ, ᱟᱹᱰᱤ ᱜᱷᱟᱹᱲᱤᱡ ᱥᱚᱢᱚᱭ ᱞᱟᱜᱟᱜᱼᱟ, ᱵᱷᱤᱰᱤᱭᱳ ᱟᱹᱰᱤ ᱢᱟᱨᱟᱝᱚᱜᱼᱟ᱾ ᱡᱮ ᱱᱚᱜᱼᱚᱭ ᱱᱚᱝᱠᱟ ᱡᱮ ᱱᱤᱭᱟᱹ ᱛᱟᱭᱱᱚᱢ ᱟᱨᱚ ᱡᱟᱦᱟᱸ ᱢᱮᱱᱟᱜ ᱟᱠᱟᱫᱟ ᱡᱮ